ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ? ᱡᱚᱦᱟᱨ ᱜᱮ, ᱤᱧ ᱦᱩᱭᱩᱜ ᱠᱟᱹᱱᱟᱹᱧ ᱠᱟᱹᱨᱢᱤ ᱠᱤᱥᱠᱩ, ᱥᱟᱛᱯᱩᱴᱤᱭᱟᱹ ᱟᱹᱛᱩ᱾ ᱟᱞᱮ ᱱᱚᱰᱮ ᱠᱷᱩᱱᱴᱟ ᱰᱤᱜᱽᱨᱤ ᱠᱚᱞᱮᱡᱽ ᱨᱮ ᱢᱤᱫᱴᱟᱝ ᱚᱱᱟᱨᱥ, ᱥᱟᱱᱛᱟᱲᱤ ᱚᱱᱟᱨᱥ ᱛᱟᱦᱮᱸ ᱞᱮᱱ ᱠᱷᱟᱱ ᱱᱟᱯᱟᱭ ᱠᱚᱜᱼᱟ ᱟᱹᱰᱤ ᱡᱳᱨ᱾ ᱟᱨ ᱟᱞᱮ ᱦᱚᱸ ᱥᱟᱱᱛᱟᱲ ᱚᱞᱚᱜ ᱨᱮᱱᱟᱜ ᱢᱚᱱᱮ ᱦᱮᱱᱟᱜᱼᱟ ᱟᱹᱰᱤ ᱡᱳᱨ ᱛᱮ᱾ ᱛᱚ ᱚᱱᱟ ᱞᱟᱹᱜᱤᱫ ᱛᱮ ᱦᱚᱸ ᱟᱞᱮ ᱵᱤᱴᱤ, ᱚᱠᱟ ᱪᱟᱱᱟᱪ ᱨᱮᱵᱤᱱ ᱚᱞᱚᱜ ᱠᱟᱱᱟ, ᱢᱟᱱᱮ ᱚᱠᱟ ᱠᱞᱟᱥ ᱨᱮ? ᱟᱹᱞᱤᱧ ᱚᱞᱚᱜ ᱠᱟᱱᱟᱞᱤᱧ +3 ᱯᱷᱟᱥᱴ ᱤᱭᱟᱨ ᱨᱮ᱾ ᱡᱩᱫᱤ +3 ᱯᱷᱟᱥᱴ ᱤᱭᱟᱨ ᱨᱮ ᱟᱹᱵᱤᱱ ᱥᱟᱱᱛᱟᱲᱤ MIL ᱵᱤᱱ ᱤᱫᱤ ᱟᱠᱟᱫ ᱪᱮ ᱵᱟᱝᱟ? +3 ᱯᱷᱟᱥᱴ ᱤᱭᱟᱨ ᱨᱮ ᱥᱟᱱᱛᱟᱲᱤ MIL ᱞᱤᱧ ᱤᱫᱤ ᱟᱠᱟᱫᱼᱟ᱾ ᱟᱹᱰᱤ ᱥᱟᱨᱦᱟᱣ᱾ ᱟᱫᱚ ᱵᱤᱴᱤ, ᱟᱨ ᱢᱤᱫᱴᱟᱝ ᱠᱟᱛᱷᱟ, ᱛᱮᱦᱮᱧ ᱟᱵᱚ ᱱᱚᱣᱟ ᱥᱟᱱᱛᱟᱲᱤ MIL ᱛᱤᱱᱟᱹᱜ ᱥᱟᱸᱜᱮ ᱯᱮ ᱤᱫᱤ ᱟᱠᱟᱫ ᱱᱚᱣᱟ ᱠᱷᱩᱱᱴᱟᱹ ᱰᱤᱜᱽᱨᱤ ᱠᱚᱞᱮᱡᱽ ᱨᱮ? ᱥᱟᱸᱜᱮ ᱫᱷᱟᱨᱟ ᱜᱮᱞᱮ ᱤᱫᱤ ᱟᱠᱟᱫᱼᱟ, ᱢᱮᱱᱠᱷᱟᱱ ᱫᱚ ᱠᱮ ᱯᱨᱚᱛᱷᱚᱢ ᱠᱷᱩᱞᱟᱹᱣ ᱟᱠᱟᱱᱟ, ᱚᱱᱟ ᱠᱷᱟᱹᱛᱤᱨ ᱛᱮ ᱱᱟᱥᱮ ᱠᱚᱢ ᱯᱟᱞᱮ ᱦᱮᱱᱟᱜ ᱟᱠᱟᱫ ᱞᱮ ᱜᱮᱭᱟ᱾ ᱟᱨ ᱟᱞᱮ ᱱᱚᱰᱮ ᱠᱷᱩᱞᱟᱹᱣ ᱞᱮᱱ ᱠᱷᱟᱡ ᱫᱚ ᱯᱟᱞᱮ ᱥᱟᱸᱜᱮᱜ ᱜᱮᱭᱟᱞᱮ᱾ ᱚᱱᱟ ᱞᱮᱠᱟᱛᱮ ᱟᱞᱮ ᱦᱚᱸ ᱯᱨᱤᱱᱥᱤᱯᱟᱞ ᱥᱟᱨ ᱞᱮ ᱢᱮᱱ ᱠᱟᱣᱫᱮᱭᱟ᱾